ᱪᱮᱫᱟᱜ ᱪᱟᱸᱫᱚ ᱡᱤᱵᱚᱱ ᱛᱤᱧ ᱨᱮ ᱢᱚᱱᱮ ᱯᱮᱨᱮᱡ ᱫᱩᱠ, ᱢᱚᱱᱮ ᱯᱮᱨᱮᱡ ᱫᱩᱠ ᱪᱟᱸᱫᱚ ᱪᱟᱜ ᱮᱢ ᱮᱢᱟᱫᱤᱧ᱾ ᱪᱮᱫᱟᱜ ᱪᱟᱸᱫᱚ ᱫᱩᱞᱟᱹᱲ ᱵᱟᱦᱟ ᱢᱚᱱᱮ ᱛᱤᱧ ᱨᱮᱢ ᱨᱚᱦᱚᱭ ᱨᱚᱦᱚᱭ ᱟᱹᱫᱤᱧ, ᱨᱚᱦᱚᱭ ᱠᱟᱛᱮ ᱫᱩᱞᱟᱹᱲ ᱵᱟᱜᱟᱱ ᱪᱟᱜ ᱮᱢ ᱩᱡᱟᱹᱲ ᱠᱮᱫ᱾ ᱪᱮᱫ ᱠᱩᱥᱤ ᱛᱮ ᱪᱟᱸᱫᱚ᱾ ᱛᱚ ᱡᱚᱦᱟᱨ ᱜᱮ ᱛᱟᱠᱚ, ᱛᱮᱦᱮᱧᱟᱜ ᱱᱟᱣᱟ ᱵᱷᱤᱰᱤᱭᱳ ᱡᱚᱛᱚ ᱠᱚ ᱥᱟᱹᱜᱩᱱ ᱫᱟᱨᱟᱢ, ᱥᱟᱶᱛᱮ ᱢᱚᱡᱽ ᱜᱮ ᱢᱮᱱᱟᱜ ᱯᱮ ᱡᱮᱱᱚ ᱢᱚᱡᱽ ᱵᱚᱱ ᱛᱟᱦᱮᱸ ᱞᱮᱱ ᱠᱷᱟᱡ ᱜᱮ᱾ ᱛᱚ ᱛᱮᱦᱮᱧ ᱦᱚᱸ ᱵᱟᱨᱭᱟ ᱥᱟᱱᱛᱟᱲᱤ ᱯᱨᱳᱢᱳ ᱵᱷᱤᱰᱤᱭᱳ ᱠᱚ ᱛᱮᱦᱮᱧ ᱦᱮᱡ ᱥᱮᱴᱮᱨ ᱠᱟᱱᱟ, ᱡᱟᱦᱟᱸ ᱫᱚ ᱟᱹᱰᱤ ᱥᱟᱨᱟ ᱭᱩᱴᱩᱵ ᱪᱮᱱᱮᱞ ᱠᱚ ᱨᱤᱞᱤᱡᱽ ᱛᱟᱵᱚᱱᱟ᱾ ᱟᱵᱟᱨ ᱜᱮ ᱟᱹᱰᱤ ᱡᱚᱢᱠᱟᱣ ᱜᱮ ᱦᱩᱭ ᱠᱟᱱᱟ ᱟᱨ ᱟᱹᱰᱤ ᱢᱚᱡᱽ ᱠᱚ ᱠᱟᱹᱢᱤ ᱠᱟᱫᱟ ᱱᱤᱭᱟᱹ ᱫᱚ ᱟᱨᱴᱤᱥᱴ ᱟᱨ ᱦᱤᱨᱳᱭᱤᱱ ᱠᱚ᱾ ᱛᱚ ᱚᱱᱟᱜᱮ ᱯᱩᱨᱟᱹ ᱰᱤᱴᱮᱞᱥ ᱛᱮ ᱱᱤᱭᱟᱹ ᱵᱷᱤᱰᱤᱭᱳ ᱨᱤᱧ ᱞᱟᱹᱭ ᱥᱚᱫᱚᱨ ᱟᱵᱚᱱᱟ᱾ ᱛᱚ ᱪᱮᱱᱮᱞ ᱨᱮ ᱱᱟᱣᱟ ᱠᱷᱟᱱ ᱥᱟᱵᱥᱠᱨᱟᱭᱤᱵ ᱠᱟᱛᱟ ᱵᱚᱱ ᱯᱮ, ᱱᱚᱝᱠᱟ ᱜᱮ ᱥᱟᱱᱛᱟᱲᱤ ᱯᱨᱳᱢᱳ ᱵᱷᱤᱰᱤᱭᱳ ᱟᱯᱰᱮᱴ ᱵᱷᱤᱰᱤᱭᱳ ᱧᱟᱢ ᱞᱟᱹᱜᱤᱫ ᱛᱮ᱾ ᱛᱚ ᱫᱮᱞᱟ ᱛᱚᱵᱮ ᱵᱟᱝ ᱵᱤᱞᱚᱢ ᱠᱟᱛᱮ ᱚᱱᱟ 1 ᱱᱚᱢᱵᱚᱨ ᱟᱨ 2 ᱱᱚᱢᱵᱚᱨ ᱵᱷᱤᱰᱤᱭᱳ ᱠᱞᱤᱯ ᱵᱚᱱ ᱧᱮᱞ ᱜᱮ ᱟᱨ ᱪᱮᱫ ᱪᱮᱱᱮᱞ ᱠᱚ ᱨᱤᱞᱤᱡᱽ ᱛᱟᱵᱚᱱᱟ ᱚᱱᱟ ᱠᱚ ᱯᱩᱨᱟᱹ ᱰᱤᱴᱮᱞᱥ ᱛᱮᱧ ᱞᱟᱹᱭ ᱥᱚᱫᱚᱨ ᱟᱵᱚᱱᱟ᱾ ᱛᱚ ᱫᱮᱞᱟ ᱛᱚᱵᱮ ᱵᱷᱤᱰᱤᱭᱳ ᱠᱞᱤᱯ ᱥᱮᱫ ᱵᱚᱱ ᱢᱚᱦᱰᱟ ᱞᱮᱱ ᱛᱟᱵᱚᱱ ᱜᱮ᱾ ᱵᱷᱤᱰᱤᱭᱳ ᱧᱩᱛᱩᱢ ᱫᱚᱠᱚ ᱫᱚᱦᱚ ᱠᱟᱜ ᱛᱟᱵᱚᱱᱟ ᱠᱟᱠᱟ ᱵᱟᱞᱟᱭᱟ᱾ ᱛᱚ ᱚᱱᱠᱟ ᱜᱮ ᱢᱤᱫᱴᱮᱡ ᱵᱷᱤᱰᱤᱭᱳ ᱠᱚ ᱵᱮᱱᱟᱣ ᱠᱟᱜ ᱛᱟᱵᱚᱱᱟ ᱡᱮ ᱠᱟᱠᱟ ᱵᱟᱞᱟᱭᱟ᱾ ᱟᱨ ᱱᱤᱭᱟᱹ ᱫᱚ ᱵᱟᱞᱟᱭᱟ ᱠᱚ ᱞᱟᱹᱜᱤᱫ ᱟᱹᱰᱤ ᱥᱯᱮᱥᱟᱞ ᱵᱷᱤᱰᱤᱭᱳ ᱠᱚ ᱵᱮᱱᱟᱣ ᱠᱟᱜ ᱛᱟᱵᱚᱱᱟ᱾ ᱟᱨ ᱥᱤᱝᱜᱟᱨ ᱫᱚ ᱠᱟᱱ ᱛᱟᱵᱚᱱᱟ ᱢᱮᱦᱮᱱᱛᱟ ᱥᱚᱨᱮᱱ ᱥᱟᱶᱛᱮ ᱱᱚᱢᱤᱛᱟ᱾ ᱟᱨ ᱞᱤᱨᱤᱠᱥ ᱫᱚ ᱥᱟᱡᱟᱣ ᱠᱟᱜ ᱛᱟᱵᱚᱱᱟ ᱥᱩᱥᱟᱹᱨ ᱡᱟᱹᱞᱤ ᱥᱟᱶᱛᱮ ᱯᱨᱚᱫᱤᱯ ᱥᱚᱨᱮᱱ᱾ ᱟᱨ ᱢᱤᱭᱩᱡᱤᱠ ᱫᱚ ᱮᱢ ᱠᱟᱜ ᱛᱟᱵᱚᱱᱟ ᱰᱤᱡᱮ ᱚᱵᱤᱱᱟᱥ ᱢᱟᱨᱟᱱᱰᱤ, ᱡᱟᱦᱟᱸ ᱫᱚ ᱵᱟᱲᱟᱭ ᱜᱮᱭᱟᱵᱚᱱ ᱟᱹᱰᱤ ᱢᱚᱡᱽ ᱢᱚᱡᱽ ᱱᱤᱭᱟᱹ ᱰᱤᱡᱮ ᱚᱵᱤᱱᱟᱥ ᱢᱟᱨᱟᱱᱰᱤ ᱢᱤᱭᱩᱡᱤᱠ ᱮ ᱵᱮᱱᱟᱣ ᱛᱟᱵᱚᱱᱟ᱾ ᱥᱟᱶᱛᱮ ᱟᱨᱴᱤᱥᱴ ᱫᱚ ᱠᱟᱱ ᱛᱟᱵᱚᱱᱟ ᱤᱞᱤᱭᱟᱥ ᱢᱟᱨᱟᱱᱰᱤ ᱥᱟᱶᱛᱮ ᱱᱮᱦᱟ ᱦᱮᱢᱵᱨᱚᱢ᱾ ᱟᱨ ᱯᱨᱚᱰᱟᱠᱥᱚᱱ ᱫᱚ ᱠᱟᱱ ᱛᱟᱵᱚᱱᱟ ᱟᱱᱡᱟᱱᱟ ᱥᱚᱨᱮᱱ ᱥᱟᱶᱛᱮ ᱰᱟᱭᱨᱮᱠᱴᱚᱨ ᱫᱚ ᱠᱟᱱ ᱛᱟᱵᱚᱱᱟ ᱠᱟᱡᱚᱞ ᱥᱚᱨᱮᱱ ᱥᱟᱶᱛᱮ ᱮᱰᱤᱴ ᱠᱟᱜ ᱛᱟᱵᱚᱱᱟ ᱱᱤᱭᱟᱹ ᱫᱚ ᱠᱩᱠᱢᱩ ᱥᱴᱩᱰᱤᱭᱳ᱾ ᱟᱨ ᱱᱤᱭᱟᱹ ᱫᱚ ᱟᱹᱰᱤ ᱥᱟᱨᱟ ᱭᱩᱴᱩᱵ ᱪᱮᱱᱮᱞ ᱢᱟᱹᱫᱟᱹᱲᱤᱭᱟᱹ ᱯᱨᱚᱰᱟᱠᱥᱚᱱ ᱭᱩᱴᱩᱵ ᱪᱮᱱᱮᱞ ᱠᱚ ᱨᱤᱞᱤᱡᱽ ᱛᱟᱵᱚᱱᱟ᱾ ᱛᱚ ᱟᱹᱰᱤ ᱡᱚᱢᱠᱟᱣ ᱜᱮ ᱦᱩᱭ ᱠᱟᱱᱟ, ᱟᱨ ᱥᱟᱶᱛᱮ ᱵᱟᱞᱟᱭᱟ ᱥᱮᱨᱮᱧ ᱠᱟᱱ ᱛᱮ ᱟᱹᱰᱤ ᱡᱚᱢᱠᱟᱣ ᱜᱮ ᱦᱩᱭᱩᱜᱼᱟ᱾ ᱟᱨ ᱛᱤᱱᱟᱹᱜ ᱯᱮ ᱵᱟᱞᱟ ᱵᱟᱲᱟᱣ ᱠᱟᱱᱟ ᱩᱱᱠᱩ ᱞᱟᱹᱜᱤᱫ ᱫᱚ ᱟᱹᱰᱤ ᱯᱷᱮᱢᱟᱥ ᱥᱮᱨᱮᱧ ᱠᱟᱱᱟ ᱦᱟᱸᱜ, ᱡᱟᱹᱨᱩᱲ ᱪᱮᱠ ᱟᱣᱩᱴ ᱛᱟᱵᱚᱱ ᱯᱮ᱾ ᱱᱤᱭᱟᱹ ᱜᱮ ᱦᱟᱸᱜ ᱜᱟᱯᱟ ᱢᱮᱭᱟᱝ ᱛᱮᱜᱮ ᱦᱟᱸᱜ ᱱᱤᱭᱟᱹ ᱵᱷᱤᱰᱤᱭᱳ ᱯᱷᱩᱞ ᱠᱚ ᱨᱤᱞᱤᱡᱽ ᱛᱟᱵᱚᱱᱟ᱾ ᱛᱚ ᱰᱤᱥᱠᱨᱤᱯᱥᱚᱱ ᱛᱟᱨᱟ ᱵᱷᱤᱰᱤᱭᱳ ᱦᱟᱸᱜ ᱞᱤᱝᱠ ᱢᱮᱱᱟᱜᱼᱟ, ᱟᱨ ᱯᱮ ᱧᱮᱞ ᱫᱟᱲᱮᱭᱟᱜᱼᱟ ᱱᱤᱛᱚᱜ ᱴᱨᱮᱞᱟᱨ ᱵᱷᱤᱰᱤᱭᱳ, ᱴᱷᱤᱠ ᱜᱮᱭᱟ᱾ ᱪᱮᱫᱟᱜ ᱪᱟᱸᱫᱚ ᱫᱩᱞᱟᱹᱲ ᱵᱟᱦᱟ ᱢᱚᱱᱮ ᱛᱤᱧ ᱨᱮᱢ ᱨᱚᱦᱚᱭ ᱨᱚᱦᱚᱭ ᱟᱹᱫᱤᱧ, ᱨᱚᱦᱚᱭ ᱠᱟᱛᱮ ᱫᱩᱞᱟᱹᱲ ᱵᱟᱜᱟᱱ ᱪᱟᱜ ᱮᱢ ᱩᱡᱟᱹᱲ ᱠᱮᱫ᱾ ᱪᱮᱫ ᱠᱩᱥᱤ ᱛᱮ ᱪᱟᱸᱫᱚ ᱡᱤᱵᱚᱱ ᱛᱤᱧ ᱫᱚᱢ ᱥᱟᱶᱟᱭ ᱞᱮᱫ, ᱪᱮᱫ ᱟᱹᱲᱤᱥ ᱛᱮ ᱱᱤᱛᱮᱢ ᱟᱠᱟᱞ ᱠᱟᱫᱤᱧᱟ᱾ ᱪᱮᱫ ᱠᱩᱥᱤ ᱛᱮ ᱪᱟᱸᱫᱚ ᱡᱤᱵᱚᱱ ᱛᱤᱧ ᱫᱚᱢ ᱥᱟᱶᱟᱭ ᱞᱮᱫ, ᱪᱮᱫ ᱟᱹᱲᱤᱥ ᱛᱮ ᱱᱤᱛᱮᱢ ᱟᱠᱟᱞ ᱠᱟᱫᱤᱧᱟ᱾ ᱛᱚ ᱭᱟᱨ ᱜᱟᱛᱮ ᱠᱚ, ᱡᱟᱦᱟᱸ 2 ᱱᱚᱢᱵᱚᱨ ᱵᱷᱤᱰᱤᱭᱳ ᱠᱞᱤᱯ ᱵᱚᱱ ᱧᱮᱞ ᱠᱮᱜᱼᱟ, ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱟᱠᱟᱫ ᱛᱟᱦᱮᱱᱟ ᱪᱮᱫᱟᱜ ᱪᱟᱸᱫᱳ᱾ ᱛᱚ ᱚᱱᱠᱟ ᱜᱮ ᱫᱟᱭᱟ ᱫᱩᱞᱟᱹᱲ ᱦᱩᱭ ᱞᱮᱱ ᱠᱷᱟᱡ ᱥᱮ ᱫᱩᱞᱟᱹᱲ ᱡᱟᱹᱥᱛᱤ ᱞᱮᱱ ᱠᱷᱟᱡ ᱚᱱᱠᱟ ᱦᱩᱭᱩᱜ ᱜᱮᱭᱟ᱾ ᱛᱚ ᱱᱤᱭᱟᱹ ᱫᱚ ᱵᱮᱣᱯᱷᱟ ᱫᱷᱟᱨᱟ ᱧᱚᱜ ᱜᱮ ᱢᱮᱱᱟᱜᱼᱟ᱾ ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱫᱟ ᱚᱱᱟ ᱫᱚ ᱪᱮᱫᱟᱜ ᱪᱟᱸᱫᱳ᱾ ᱟᱨ ᱠᱟᱥᱴ ᱫᱚ ᱠᱟᱱ ᱛᱟᱵᱚᱱᱟᱭ ᱢᱤᱨᱱᱟᱞ ᱦᱮᱢᱵᱨᱚᱢ ᱥᱟᱶᱛᱮ ᱟᱱᱥᱩᱨᱤ, ᱟᱨ ᱥᱤᱝᱜᱟᱨ ᱫᱚ ᱠᱟᱱ ᱛᱟᱵᱚᱱᱟ ᱡᱚᱭᱚᱱᱛᱟ ᱢᱩᱨᱢᱩ, ᱥᱟᱶᱛᱮ ᱞᱤᱨᱤᱠᱥ ᱫᱚ ᱚᱞ ᱠᱟᱫᱟ ᱥᱟᱛ ᱵᱚᱭ, ᱟᱨ ᱟᱹᱰᱤ ᱢᱚᱡᱽ ᱢᱚᱡᱽ ᱞᱤᱨᱤᱠᱥ ᱥᱟᱡᱟᱣᱮᱫ ᱛᱟᱵᱚᱱᱟ ᱡᱟᱦᱟᱸ ᱫᱚ ᱥᱟᱛ ᱵᱚᱭ, ᱟᱨ ᱢᱤᱣᱡᱤᱠ ᱫᱚ ᱮᱢ ᱠᱟᱫᱟ ᱡᱚᱭᱚᱱᱛᱟ ᱢᱩᱨᱢᱩ, ᱟᱨ ᱰᱟᱭᱨᱮᱠᱴᱚᱨ ᱫᱚ ᱠᱟᱱ ᱛᱟᱵᱚᱱᱟᱭ ᱯᱨᱤᱱᱥ ᱦᱮᱢᱵᱨᱚᱢ, ᱥᱟᱶᱛᱮ ᱯᱨᱚᱰᱟᱠᱥᱚᱱ ᱫᱚ ᱠᱟᱱ ᱛᱟᱵᱚᱱᱟ ᱞᱤᱵᱨᱮᱱᱥ ᱦᱮᱢᱵᱨᱚᱢ, ᱢᱟᱱᱮ ᱞᱤᱵᱨᱮᱱᱥ ᱢᱩᱨᱢᱩ, ᱟᱨ ᱮᱰᱤᱴ ᱠᱟᱫ ᱛᱟᱵᱚᱱᱟ DP ᱥᱮ CG ᱠᱟᱛᱮ ᱵᱟᱯᱚᱱ ᱢᱩᱨᱢᱩ, ᱟᱨ ᱱᱤᱭᱟᱹ ᱫᱚ ᱟᱹᱰᱤ ᱥᱟᱨᱟ ᱭᱩᱴᱩᱵ ᱪᱮᱱᱮᱞ ᱞᱚᱨᱮᱱᱥ ᱢᱤᱣᱡᱤᱠ ᱭᱩᱴᱩᱵ ᱪᱮᱱᱮᱞ ᱦᱟᱸᱜ ᱠᱚ ᱨᱤᱞᱤᱡᱽ ᱛᱟᱵᱚᱱᱟ᱾ ᱛᱚ ᱟᱹᱰᱤ ᱡᱚᱢᱠᱟᱣ ᱜᱮ ᱦᱩᱭ ᱠᱟᱱᱟ, ᱡᱟᱹᱨᱩᱲ ᱪᱮᱠ ᱟᱣᱩᱴ ᱛᱟᱵᱚᱱ ᱯᱮ᱾ ᱡᱚᱛᱚ ᱵᱷᱤᱰᱤᱭᱳ ᱨᱮᱭᱟᱜ ᱞᱤᱝᱠ ᱰᱤᱥᱠᱨᱤᱯᱥᱚᱱ ᱞᱟᱛᱟᱨ ᱨᱮ ᱢᱮᱱᱟᱜᱼᱟ, ᱞᱤᱝᱠ ᱨᱮ ᱠᱞᱤᱠ ᱠᱟᱛᱮ ᱯᱮ ᱧᱮᱞ ᱫᱟᱲᱮᱭᱟᱜᱼᱟ᱾ ᱟᱵᱚᱣᱟᱜ ᱪᱮᱱᱮᱞ ᱦᱚᱸ ᱱᱟᱣᱟ ᱠᱷᱟᱡ ᱯᱮ ᱦᱮᱡ ᱦᱟᱱᱛᱮ ᱱᱟᱛᱮ ᱠᱷᱚᱡ ᱯᱮ ᱦᱮᱡ ᱵᱟᱲᱟ ᱟᱠᱟᱱ ᱠᱷᱟᱡ ᱫᱚ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ, ᱱᱚᱝᱠᱟ ᱜᱮ ᱱᱟᱣᱟ ᱱᱟᱣᱟ ᱥᱟᱱᱛᱟᱲᱤ ᱯᱨᱳᱢᱳ ᱵᱷᱤᱰᱤᱭᱳ ᱟᱯᱰᱮᱴ ᱵᱷᱤᱰᱤᱭᱳᱧ ᱞᱟᱹᱭ ᱥᱚᱫᱚᱨ ᱵᱟᱲᱟ ᱟᱵᱚᱱᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱸ ᱠᱟᱱᱟ᱾ ᱪᱮᱱᱮᱞ ᱯᱮ ᱱᱟᱣᱟ ᱠᱷᱟᱡ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱧᱟᱯᱟᱢ ᱵᱚᱱ ᱱᱟᱣᱟᱱᱟᱜ ᱵᱷᱤᱰᱤᱭᱳ ᱨᱮ᱾ ᱢᱟ ᱛᱚᱵᱮ ᱡᱚᱛᱚ ᱠᱚ ᱡᱚᱦᱟᱨ᱾